ᱢᱚᱱᱳᱡᱽ, ᱢᱚᱱᱳᱡᱽ᱾ ᱦᱳᱭ, ᱪᱩᱱᱟᱹ᱾ ᱭᱟ, ᱪᱚ ᱥᱮ ᱦᱟᱱᱛᱮ ᱜᱚᱲᱚᱧ ᱛᱟᱞᱟᱝ ᱢᱮ᱾ ᱚᱠᱟ ᱥᱮᱱ ᱭᱟ? ᱦᱮᱸ? ᱤᱧ ᱫᱚ ᱵᱟᱹᱧ ᱪᱟᱞᱟᱜᱼᱟ ᱭᱟ, ᱫᱩ ᱟᱢ ᱜᱮ ᱪᱟᱞᱟᱜ ᱢᱮ᱾ ᱵᱟᱢ ᱪᱟᱞᱟᱜᱼᱟ? ᱚᱦᱚᱸᱜ᱾ ᱮ, ᱪᱮᱫᱟᱜ? ᱮ, ᱛᱮᱦᱮᱧ ᱢᱟ ᱩᱴᱤ ᱟᱹᱲᱤᱥᱤ ᱞᱮᱠᱟᱢ ᱧᱮᱞᱚᱜ ᱠᱟᱱ ᱫᱚ, ᱪᱮᱫ ᱠᱷᱟᱹᱛᱤᱨ? ᱪᱮᱫ ᱪᱤᱠᱟᱹ ᱠᱟᱱᱟ ᱥᱮ? ᱭᱟ, ᱦᱳᱭ, ᱡᱚᱛᱚᱱᱟᱜ ᱪᱤᱠᱟᱹ ᱦᱩᱭᱱᱟ ᱭᱟ᱾ ᱪᱤᱠᱟᱹ ᱦᱩᱭᱮᱱᱟ? ᱦᱳᱭ, ᱤᱧ ᱯᱩᱨᱟᱹ ᱟᱹᱰᱤ ᱫᱩᱠ ᱨᱮ ᱢᱮᱱᱟᱜ ᱟᱠᱟᱫᱤᱧᱟ᱾ ᱭᱟ, ᱪᱮᱫ ᱫᱩᱠ ᱨᱮ ᱢᱮᱱᱟᱜ ᱢᱮᱭᱟ? ᱪᱮᱫ ᱫᱩᱠ ᱨᱮ ᱢᱮᱱᱟᱜ ᱟᱠᱟᱫᱤᱧᱟ? ᱭᱟ, ᱤᱧ ᱵᱟᱹᱧ ᱵᱷᱟᱹᱵᱤ ᱞᱮᱫ ᱛᱟᱦᱮᱸ ᱴᱤᱢᱯᱤ ᱚᱱᱠᱟᱱᱟᱭ ᱢᱮᱱᱛᱮ ᱭᱟ᱾ ᱭᱟ, ᱚᱠᱟ ᱞᱮᱠᱟᱱᱟᱭ ᱮᱱᱛᱮ ᱞᱟᱹᱭᱟᱹᱧᱟᱢ ᱛᱚ᱾ ᱯᱩᱨᱟᱹᱭ ᱯᱷᱟᱥᱟᱣ ᱠᱤᱫᱤᱧᱟ, ᱮᱲᱮ ᱮᱲᱮ ᱠᱤᱫᱤᱧᱟ᱾ ᱯᱷᱟᱥᱟᱣ ᱠᱮᱫ ᱢᱮᱭᱟ, ᱮᱲᱮ ᱠᱮᱫ ᱢᱮᱭᱟ? ᱭᱟ, ᱦᱳᱭ᱾ ᱭᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱠᱚᱢ ᱞᱟᱹᱭ ᱠᱟᱱᱟ᱾ ᱥᱤᱫᱷᱟᱹ ᱥᱤᱫᱷᱟᱹ ᱞᱟᱹᱭ ᱢᱮᱥᱮ ᱪᱮᱫ ᱪᱤᱠᱟᱹ ᱠᱟᱱᱟ? ᱛᱚᱵᱮ ᱥᱤᱫᱷᱟᱹ ᱥᱤᱫᱷᱟᱹᱧ ᱞᱟᱹᱭᱟᱢ ᱠᱟᱱᱟ, ᱟᱸᱡᱚᱢ ᱢᱮ᱾ ᱮ ᱴᱤᱢᱯᱤ, ᱵᱟᱲᱟᱭᱟᱢ ᱥᱮ, ᱛᱮᱦᱮᱧ ᱧᱤᱫᱟᱹᱧ ᱠᱩᱠᱢᱩ ᱠᱟᱜᱼᱟ, ᱟᱢ ᱫᱚ ᱫᱚᱞ ᱵᱟᱦᱟᱫᱩᱨ ᱨᱟᱹᱭ ᱪᱟᱹᱣᱰᱟᱹᱞ ᱞᱮᱠᱟᱛᱮ ᱠᱚ ᱡᱟᱶᱟᱭᱮᱫ ᱢᱮᱭᱟ᱾ ᱮ ᱢᱚᱱᱳᱡᱽ, ᱚᱱᱠᱟᱢ ᱠᱩᱠᱢᱩ ᱠᱟᱜᱼᱟ? ᱟᱫᱚ ᱚᱱᱠᱟᱧ ᱠᱩᱠᱢᱩ ᱠᱟᱜᱼᱟ, ᱤᱧ ᱵᱟᱲᱟᱭᱟᱢ ᱥᱮ ᱛᱤᱱᱟᱹᱜ ᱡᱳᱨᱤᱧ ᱵᱚᱛᱚᱨ ᱞᱮᱱᱟ, ᱚᱱᱟᱛᱮ ᱯᱟᱨᱟ ᱛᱮᱦᱮᱧ ᱧᱟᱯᱟᱢᱚᱜ ᱤᱧ ᱦᱚᱦᱚ ᱟᱠᱟᱫ ᱢᱮᱭᱟ᱾ ᱟᱫᱚ ᱚᱱᱠᱟ ᱠᱩᱠᱢᱩ ᱫᱚ ᱵᱟᱝ ᱥᱚᱛᱚᱜ ᱜᱮᱭᱟ᱾ ᱥᱚᱛᱚ ᱫᱚ ᱵᱟᱭ ᱥᱚᱛᱚᱜᱼᱟ, ᱟᱫᱚ ᱢᱟᱱᱮ ᱠᱩᱠᱢᱩ ᱛᱤᱧ ᱧᱮᱞ ᱠᱮᱫ ᱢᱮᱭᱟ ᱥᱮ ᱡᱮ ᱡᱟᱶᱟᱭᱮᱫ ᱢᱮᱭᱟ ᱠᱚ, ᱤᱧ ᱟᱹᱰᱤ ᱡᱳᱨᱤᱧ ᱵᱚᱛᱚᱨ ᱞᱮᱱᱟ, ᱚᱱᱟᱛᱮ ᱛᱮᱦᱮᱧ ᱧᱟᱯᱟᱢᱚᱜ ᱤᱧ ᱦᱚᱦᱚ ᱟᱠᱟᱫ ᱢᱮᱭᱟ, ᱵᱟᱲᱟᱭ ᱠᱮᱜᱼᱟᱢ? ᱮ ᱴᱤᱢᱯᱤ᱾ ᱦᱚᱸ, ᱢᱚᱱᱳᱡᱽ᱾ ᱪᱮᱫ ᱢᱟ ᱫᱤᱱ ᱦᱤᱞᱳᱜ ᱜᱮᱢ ᱮᱲᱮ ᱵᱟᱲᱟᱧ ᱠᱟᱱ ᱫᱚ, ᱟᱫᱚ ᱛᱤᱥᱚᱜ? ᱟᱫᱚ ᱦᱟᱯᱮ ᱟᱨ ᱠᱟᱹᱴᱤᱡ ᱫᱤᱱ ᱛᱟᱺᱜᱤ ᱧᱚᱜ ᱢᱮ᱾ ᱮ ᱴᱤᱢᱯᱤ, ᱟᱨ ᱛᱤᱱᱟᱹᱜ ᱫᱤᱱᱤᱧ ᱛᱟᱺᱜᱤᱭᱟ ᱞᱟᱹᱭ ᱢᱮᱥᱮ? ᱛᱟᱺᱜᱤ ᱛᱟᱺᱜᱤ ᱛᱮ ᱱᱚᱜᱼᱚᱭ ᱛᱟᱺᱜᱤ ᱟᱹᱜᱩ ᱠᱮᱫ ᱜᱤᱧ, ᱟᱨᱮᱢ ᱞᱟᱹᱭᱟ ᱟᱨᱦᱚᱸᱧ ᱛᱟᱺᱜᱤᱭᱟ᱾ ᱵᱟᱝᱟ ᱴᱤᱢᱯᱤ, ᱤᱧ ᱫᱚ ᱟᱫᱚ ᱵᱟᱹᱧ ᱛᱟᱺᱜᱤ ᱫᱟᱲᱮᱭᱟᱜᱼᱟ᱾ ᱫᱮᱞᱟ ᱥᱮ ᱞᱚᱜᱚᱱ, ᱢᱟᱱᱮ ᱫᱮᱞᱟ ᱥᱮ ᱠᱟᱹᱴᱤᱡ ᱞᱟᱝ ᱞᱚᱜᱚᱱ ᱧᱚᱜᱚᱜᱼᱟ᱾ ᱮ ᱢᱚᱱᱳᱡᱽ, ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱭᱟ, ᱪᱮᱫ ᱮᱢ ᱵᱚᱛᱚᱨᱚᱜ ᱠᱟᱱᱟ? ᱵᱚᱛᱚᱨᱮᱢ ᱵᱩᱡᱷᱟᱹᱣᱮᱫ? ᱭᱟ, ᱱᱚᱰᱮ ᱢᱟ ᱟᱞᱟᱝ ᱥᱩᱢᱩᱝ ᱜᱮ ᱢᱮᱱᱟᱜ ᱟᱠᱟᱫ ᱞᱟᱝ ᱫᱚ᱾ ᱟᱞᱟᱝ ᱥᱩᱢᱩᱝ ᱨᱮᱦᱚᱸ ᱵᱚᱛᱚᱨ ᱜᱚᱫᱚᱜ ᱠᱟᱱᱟ᱾ ᱦᱳᱭ, ᱟᱞᱟᱝ ᱥᱩᱢᱩᱝ ᱜᱮ ᱢᱮᱱᱟᱜ ᱞᱟᱝ ᱨᱮᱦᱚᱸ, ᱮᱱᱛᱮ ᱨᱮᱦᱚᱸ ᱱᱚᱣᱟ ᱞᱟᱴᱟ ᱜᱟᱡᱟᱲ ᱠᱚᱨᱮ ᱫᱚ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱟᱯᱮ ᱚᱲᱟᱜ ᱨᱮ ᱟᱨ ᱵᱟᱠᱷᱟᱱ ᱟᱞᱮ ᱚᱲᱟᱜ ᱨᱮ ᱠᱷᱟᱱ ᱫᱚ ᱵᱮᱥ ᱧᱚᱜ᱾ ᱭᱟ, ᱚᱲᱟᱜ ᱠᱟᱛᱷᱟᱢ ᱞᱟᱹᱭ ᱠᱮᱜᱼᱟ ᱵᱟ᱾ ᱭᱟ, ᱟᱢ ᱢᱟ ᱟᱹᱰᱤ ᱡᱷᱟᱹᱞᱮᱢ ᱪᱤᱱᱛᱟᱹ ᱤᱫᱤ ᱠᱮᱫ ᱫᱚ᱾ ᱭᱟ, ᱯᱨᱚᱛᱷᱚᱢ ᱫᱚ ᱱᱚᱝᱠᱟ ᱞᱟᱴᱟ ᱜᱟᱡᱟᱲ ᱨᱮ ᱢᱟᱲᱟᱝ, ᱤᱱᱟᱹ ᱯᱚᱨᱮ ᱚᱲᱟᱜ ᱥᱮᱱ ᱫᱚ ᱠᱟᱛᱷᱟ ᱪᱟᱞᱟᱜᱼᱟ᱾ ᱟᱢ ᱢᱟ ᱢᱤᱫ ᱡᱚᱠᱷᱟ ᱨᱮ ᱚᱲᱟᱜ ᱠᱟᱛᱷᱟᱢ ᱞᱟᱹᱭ ᱠᱮᱫ ᱫᱚ᱾ ᱢᱤᱫ ᱯᱚᱨᱠᱟᱨ ᱛᱮ ᱴᱷᱤᱠ ᱫᱚ ᱴᱷᱤᱠᱮᱢ ᱞᱟᱹᱭ ᱠᱮᱜᱼᱟ᱾ ᱚᱲᱟᱜ ᱨᱮ ᱠᱷᱟᱱ ᱫᱚ ᱚᱠᱚᱭ ᱦᱚᱸ ᱵᱟᱠᱚ ᱰᱤᱥᱴᱟᱵ ᱞᱟᱝᱟ ᱵᱟ᱾ ᱦᱳᱭ᱾ ᱱᱚᱛᱮ ᱨᱮᱫᱚ ᱦᱮᱡ ᱧᱟᱢ ᱮᱢᱟᱱ ᱞᱟᱝᱟ ᱠᱚ ᱠᱷᱟᱱ ᱟᱹᱰᱤ ᱫᱩᱱᱤᱭᱟᱹ ᱦᱩᱨᱤ ᱯᱟᱹᱴᱤ ᱦᱩᱭᱩᱜᱼᱟ᱾ ᱴᱷᱤᱠ ᱜᱮᱭᱟ, ᱟᱫᱚ ᱛᱤᱥᱚᱜ? ᱢᱟᱱᱮ ᱛᱟᱹᱨᱤᱠᱷ ᱦᱚᱸ ᱞᱟᱹᱭ ᱩᱛᱟᱹᱨ ᱢᱮ᱾ ᱦᱳᱭ, ᱢᱟᱱᱮ ᱛᱤᱥᱚᱜ ᱱᱟᱦᱟᱜ ᱯᱷᱟᱸᱠᱟ ᱚᱲᱟᱜ ᱨᱮ ᱛᱟᱦᱮᱸ ᱠᱚᱜᱼᱟ, ᱤᱱ ᱦᱤᱞᱳᱜ ᱤᱧ ᱦᱚᱦᱚ ᱟᱢᱟ, ᱦᱮᱸ ᱵᱟᱝ? ᱟᱯᱮ ᱚᱲᱟᱜ ᱮᱢ ᱦᱚᱦᱚ ᱤᱧᱟ? ᱦᱮᱸ᱾ ᱴᱷᱤᱠ ᱜᱮᱭᱟ ᱛᱚᱵᱮ, ᱟᱢ ᱛᱤᱥᱚᱜ ᱢᱟᱱᱮ ᱯᱷᱟᱸᱠᱟᱜ ᱠᱟᱱᱟ ᱯᱮ, ᱟᱯᱮ ᱚᱲᱟᱜ ᱯᱷᱟᱸᱠᱟᱜ ᱠᱟᱱᱟ, ᱤᱱ ᱦᱤᱞᱳᱜ ᱜᱮ ᱦᱚᱦᱚ ᱤᱧ ᱢᱮ᱾ ᱤᱧ ᱥᱟᱭ ᱢᱮᱱᱛᱮᱧ ᱥᱮᱴᱮᱨ ᱫᱟᱲᱮᱭᱟᱜᱼᱟ᱾ ᱥᱟᱹᱨᱤ ᱜᱮ ᱢᱚᱱᱳᱡᱽ, ᱤᱧ ᱦᱤᱞᱳᱜ ᱜᱤᱧ ᱦᱚᱦᱚᱣᱟᱢᱟ, ᱦᱮᱞᱟ᱾ ᱦᱳᱭ᱾ ᱟᱞᱮ ᱚᱲᱟᱜ ᱨᱮ ᱛᱤᱱᱟᱹᱜ ᱯᱷᱟᱸᱠᱟ ᱛᱟᱦᱮᱱᱟ, ᱤᱧ ᱦᱤᱞᱳᱜ ᱜᱤᱧ ᱦᱚᱦᱚᱣᱟᱢᱟ᱾ ᱦᱳᱭ, ᱦᱳᱭ᱾ ᱦᱳᱭ, ᱛᱚᱵᱮ ᱢᱚᱱᱳᱡᱽ ᱢᱟ ᱤᱱᱠᱟᱹ ᱜᱮᱞᱟᱝ ᱨᱚᱯᱚᱲᱟ, ᱦᱳᱭ᱾ ᱤᱧ ᱚᱲᱟᱜ ᱨᱮ ᱦᱟᱸᱜ ᱤᱧ ᱫᱟᱫᱟ ᱛᱟᱹᱠᱤᱱ ᱠᱤᱱ ᱯᱟᱱᱛᱮᱧ ᱠᱟᱱᱟ ᱪᱮᱛᱟ᱾ ᱚᱲᱟᱜ ᱨᱩᱣᱟᱹᱲᱚᱜ ᱟᱢ ᱵᱟ? ᱦᱳᱭ᱾ ᱴᱷᱤᱠ ᱜᱮᱭᱟ, ᱛᱚ ᱛᱚᱵᱮ ᱴᱤᱢᱯᱤ, ᱫᱩ ᱨᱩᱣᱟᱹᱲᱚᱜ ᱢᱮ᱾ ᱦᱳᱭ, ᱢᱟ ᱚᱱᱮ ᱚᱱᱠᱟ ᱨᱚᱯᱚᱲ ᱦᱩᱭ ᱱᱟᱞᱟᱝ, ᱦᱳᱭ᱾ ᱦᱳᱭ᱾ ᱯᱷᱳᱱᱟᱹᱧ ᱢᱮ ᱱᱟᱜ ᱛᱤᱥᱚᱜ, ᱦᱳᱭ᱾ ᱦᱳᱭ᱾ ᱦᱳᱭ, ᱛᱚᱵᱮ ᱢᱟ, ᱢᱟ ᱪᱟᱞᱟᱜ ᱢᱮ᱾ ᱦᱳᱭ᱾ ᱵᱟ, ᱤᱧ ᱦᱚᱸ ᱚᱲᱟᱜ ᱤᱧ ᱨᱩᱣᱟᱹᱲ ᱞᱮᱱ ᱜᱮ᱾ ᱭᱟ, ᱱᱩᱠᱤᱱ ᱫᱚ ᱛᱤᱱᱟᱹᱜ ᱜᱷᱟᱹᱲᱤᱡ ᱠᱤᱱ ᱥᱚᱡᱚᱜ ᱠᱟᱱᱟ? ᱟᱞᱮ ᱡᱮᱢᱛᱤ ᱢᱤᱫ ᱪᱟᱸᱫᱚ ᱜᱟᱱ ᱦᱟᱸᱜ ᱵᱟᱞᱮ ᱛᱟᱦᱮᱱ ᱞᱮᱠᱟ, ᱯᱟᱞᱮ ᱛᱤᱱᱟᱹᱜ ᱜᱟᱱ ᱪᱚᱠᱤᱱ ᱨᱮᱰᱤᱜ ᱠᱟᱱᱟ, ᱮᱱᱟᱝ ᱠᱷᱚᱱ ᱠᱤᱱ ᱥᱚᱡᱚᱜ ᱠᱟᱱᱟ, ᱚᱰᱚᱠ ᱜᱮ ᱵᱟᱹᱠᱤᱱ ᱚᱰᱚᱠ ᱠᱟᱱᱟ᱾ ᱮ ᱜᱚ! ᱦᱳᱭ᱾ ᱭᱟ, ᱢᱟ ᱚᱰᱚᱠ ᱜᱚᱫᱚᱜ ᱵᱤᱱ᱾ ᱪᱟᱞᱟᱜ ᱠᱟᱱ ᱫᱚᱞᱤᱧ, ᱟᱫᱚ 8 ᱫᱤᱱ ᱵᱚᱱ ᱛᱟᱦᱮᱱ ᱫᱚ, ᱟᱫᱚ ᱵᱟᱢ ᱥᱟᱢᱵᱟᱣ ᱞᱮᱠᱷᱟᱱ ᱭᱟ, ᱦᱳᱭ, 8 ᱫᱤᱱ ᱵᱚᱱ ᱛᱟᱦᱮᱱ ᱨᱮᱦᱚᱸ ᱟᱹᱵᱤᱱ ᱡᱮ ᱱᱚᱝᱠᱟ ᱵᱤᱱ ᱥᱚᱡᱚᱜ ᱠᱟᱱᱟ, ᱵᱚᱥ ᱠᱚ ᱵᱟᱹᱜᱤ ᱦᱚᱴᱚ ᱟᱵᱚᱱᱟ᱾ ᱵᱚᱥ ᱠᱚ ᱵᱟᱹᱜᱤ ᱦᱚᱴᱚ ᱟᱵᱚᱱᱟ᱾ ᱫᱮᱞᱟ, ᱟᱨᱦᱚᱸ ᱛᱟᱲᱟᱢ ᱛᱟᱲᱟᱢ ᱛᱮ ᱦᱟᱸᱰᱮ ᱵᱚᱥ ᱥᱴᱮᱱᱰ ᱵᱚᱱ ᱪᱟᱞᱟᱣ ᱞᱮᱱ ᱢᱟ᱾ ᱭᱟ, ᱚᱲᱟᱜ ᱢᱟᱠᱚ ᱪᱟᱹᱵᱷᱤ ᱟᱠᱟᱜᱼᱟ᱾ ᱟᱨ ᱱᱩᱠᱩ ᱚᱲᱟᱜ ᱦᱚᱲ ᱫᱚᱠᱚ ᱚᱠᱟᱭᱮᱱᱟ? ᱛᱮᱦᱮᱧ ᱟᱠᱚᱣᱟᱜ ᱵᱤᱞ ᱯᱩᱭᱥᱟᱹ ᱮᱢ ᱨᱮᱱᱟᱜ ᱛᱟᱦᱮᱸ ᱠᱟᱱᱟ, ᱟᱨ ᱛᱮᱦᱮᱧ ᱜᱮ ᱞᱟᱥᱴ ᱰᱮᱴ ᱢᱟ, ᱟᱨ ᱱᱩᱠᱩ ᱫᱚᱠᱚ ᱮᱢᱟ ᱥᱮ ᱵᱟᱝ ᱵᱤᱞ ᱫᱚ, ᱦᱮᱸ? ᱦᱟᱯᱮ ᱥᱮ ᱛᱚᱵᱮ ᱨᱚᱢᱮᱥ ᱵᱟᱹᱵᱩᱧ ᱯᱷᱳᱱᱟᱭ ᱜᱮ, ᱡᱮ ᱵᱤᱞ ᱠᱟᱛᱷᱟ ᱪᱮᱫ ᱮ ᱞᱟᱹᱭᱮᱜᱼᱟ᱾ I'm your pumpkin, pumpkin. Hello, honey bunny. Hello. I'm your dumpling, dumpling. Hello, honey bunny. Hello. Feeling something, something. Hello. ᱦᱚᱸ, ᱨᱚᱢᱮᱥ ᱵᱟᱹᱵᱩ᱾ ᱟᱹᱞᱤᱧ ᱢᱟᱞᱤᱧ ᱦᱮᱡ ᱟᱠᱟᱱᱟ ᱟᱯᱮᱭᱟᱜ ᱚᱲᱟᱜ ᱫᱩᱣᱟᱹᱨ ᱨᱮ᱾ ᱟᱞᱮ ᱢᱟ 8 ᱫᱤᱱ ᱞᱟᱹᱜᱤᱫ ᱯᱮᱲᱟ ᱦᱤᱨᱤ ᱞᱮ ᱦᱮᱡ ᱟᱠᱟᱱ ᱛᱟᱦᱮᱸᱫ᱾ ᱟᱹᱵᱤᱱᱟᱜ ᱦᱩᱭᱩᱜ ᱠᱟᱱᱟ 6 ᱪᱟᱸᱫᱚ ᱨᱮᱱᱟᱜ 2250 ᱴᱟᱠᱟ᱾ ᱦᱳᱭ, ᱦᱳᱭ᱾ ᱟᱫᱚ ᱪᱮᱛᱟᱱ ᱠᱷᱚᱱ ᱚᱰᱟᱨ ᱦᱮᱡ ᱞᱮᱱ ᱛᱟᱦᱮᱸᱫ, ᱟᱫᱚ ᱛᱮᱦᱮᱧ ᱜᱮ ᱠᱟᱞᱮᱠᱥᱚᱱ ᱵᱤᱱ ᱮᱢ ᱞᱮᱠᱷᱟᱱ ᱵᱮᱥ ᱠᱚᱜᱼᱟ, ᱵᱟᱠᱷᱟᱱ ᱚᱰᱟᱨ ᱞᱤᱧ ᱧᱟᱢ ᱟᱠᱟᱫᱼᱟ ᱡᱮ ᱟᱯᱮᱭᱟᱜ ᱞᱟᱭᱤᱱ ᱦᱟᱸᱜ ᱞᱤᱧ ᱜᱮᱫᱮᱜᱼᱟ ᱛᱮᱦᱮᱧ ᱜᱮ᱾ ᱟᱫᱚ ᱢᱟ ᱪᱮᱫ ᱞᱮᱠᱟ ᱵᱮᱵᱚᱥᱛᱷᱟᱭ ᱵᱤᱱ, ᱛᱮᱦᱮᱧ ᱜᱮ ᱦᱩᱱᱟᱹᱝ ᱵᱤᱞ ᱵᱤᱱ ᱮᱢᱟᱞᱤᱧ ᱠᱷᱟᱱ ᱟᱹᱵᱤᱱᱟᱜ ᱰᱤᱭᱩ ᱠᱞᱤᱭᱟᱨ ᱠᱟᱛᱮ ᱞᱟᱭᱤᱱ ᱠᱟᱴ ᱠᱷᱚᱱ ᱵᱤᱱ ᱵᱟᱧᱪᱟᱣ ᱠᱚᱜᱼᱟ ᱦᱩᱱᱟᱹᱝ᱾ ᱦᱳᱭ ᱢᱟ, ᱟᱹᱞᱤᱧ ᱴᱷᱮᱱ ᱥᱚᱢᱚᱭ ᱟᱨ ᱛᱟᱞᱟ ᱜᱷᱚᱱᱴᱟ ᱜᱟᱱ ᱜᱮ ᱢᱮᱱᱟᱜᱼᱟ, ᱡᱟᱹᱥᱛᱤ ᱫᱚ ᱵᱟᱝᱟ᱾ ᱢᱟ ᱤᱱᱟᱹ ᱛᱟᱞᱟ ᱜᱷᱚᱱᱴᱟ ᱵᱷᱤᱛᱤᱨ ᱜᱮ ᱪᱮᱫ ᱠᱚᱵᱤᱱ ᱵᱮᱵᱚᱥᱛᱷᱟᱭᱮᱫ ᱠᱷᱟᱱ ᱦᱟᱸᱜ, ᱟᱨ ᱵᱟᱝᱠᱷᱟᱱ ᱞᱤᱧ ᱵᱟᱫᱷᱭᱚᱜᱼᱟ ᱱᱟᱦᱟᱜ, ᱱᱤᱦᱟᱹᱛᱤ ᱟᱯᱮᱭᱟᱜ ᱚᱱᱟ ᱠᱟᱱᱮᱠᱥᱚᱱ ᱢᱮᱱᱟᱜ ᱫᱚ ᱱᱟᱦᱟᱜ, ᱚᱱᱟ ᱠᱟᱱᱮᱠᱥᱚᱱ ᱞᱤᱧ ᱚᱪᱚᱜ ᱦᱚᱴᱚ ᱠᱟᱜᱼᱟ, ᱦᱮᱸ᱾ ᱦᱳ, ᱦᱳ, ᱢᱟ ᱛᱟᱺᱜᱤ ᱨᱮ ᱢᱮᱱᱟᱜ ᱞᱤᱧᱟ, ᱟᱨ ᱛᱟᱞᱟ ᱜᱷᱚᱱᱴᱟ ᱯᱚᱨᱮ ᱡᱟᱦᱟᱱᱟᱜ ᱜᱮ ᱱᱟᱦᱟᱜ ᱵᱟᱲᱟᱭ ᱦᱚᱪᱚ ᱞᱤᱧ ᱵᱤᱱ᱾ ᱦᱳ, ᱴᱷᱤᱠ ᱜᱮᱭᱟ ᱛᱚᱵᱮ, ᱟᱹᱞᱤᱧ ᱱᱟᱦᱟᱜ ᱞᱤᱧ ᱧᱮᱞᱮᱜᱼᱟ, ᱵᱮᱵᱚᱥᱛᱷᱟ ᱦᱩᱭᱩᱜᱼᱟ ᱵᱟᱝᱠᱷᱟᱱ᱾ ᱦᱳᱭ ᱛᱚᱵᱮ ᱢᱟ᱾ ᱮ ᱜᱚ, ᱚᱠᱚᱭ ᱯᱷᱳᱱ ᱞᱮᱜᱼᱟ? ᱮ ᱜᱚ, ᱚᱠᱚᱭ ᱯᱷᱳᱱ ᱞᱮᱜᱼᱟ ᱵᱟ? ᱦᱳᱭ᱾ ᱮ ᱜᱚ, ᱩᱱᱤ ᱤᱞᱮᱠᱴᱨᱤᱠ ᱵᱤᱞ ᱵᱟᱞᱟ, ᱩᱱᱤ ᱦᱮᱡ ᱟᱠᱟᱱ ᱛᱟᱦᱮᱱᱮ᱾ ᱟᱫᱚ ᱱᱚᱢᱵᱚᱨ ᱠᱚᱢᱟ ᱤᱧᱟᱜ ᱮ ᱦᱟᱛᱟᱣ ᱟᱠᱟᱫ ᱜᱮ ᱛᱟᱦᱮᱸᱫ᱾ ᱟᱫᱚ ᱟᱵᱚ ᱢᱟ 6 ᱪᱟᱸᱫᱚ ᱦᱩᱭᱮᱱᱟ, ᱵᱤᱞ ᱢᱟ ᱵᱟᱝ ᱮᱢ ᱟᱠᱟᱱᱟ᱾ ᱦᱮᱸ, ᱩᱱᱠᱩ ᱫᱚᱠᱚ ᱢᱮᱛᱟᱜ ᱢᱮᱭᱟ ᱮᱢ ᱠᱟᱜ ᱢᱮ ᱢᱤᱫ ᱪᱟᱸᱫᱚ ᱜᱟᱱ ᱨᱮᱱᱟᱜ ᱨᱮᱦᱚᱸ ᱵᱟᱝ᱾ ᱚᱱᱟ ᱢᱟ ᱠᱟᱛᱷᱟ ᱜᱮ, ᱟᱫᱚ ᱩᱱ ᱥᱚᱢᱚᱭ ᱦᱚᱸ ᱚᱱᱠᱟ ᱚᱵᱷᱟᱵ ᱨᱮᱜᱮ ᱞᱟᱝ ᱛᱟᱦᱮᱸᱭᱮᱱᱟ᱾ ᱟᱫᱚ ᱤᱧ ᱢᱮᱱᱮᱫᱼᱟ ᱱᱟᱦᱟᱜ ᱮᱢ ᱦᱩᱭᱩᱜᱼᱟ᱾ ᱟᱫᱚ 6 ᱪᱟᱸᱫᱚ ᱵᱟᱝ ᱮᱢ ᱞᱮᱱᱠᱷᱟᱱ ᱟᱵᱚᱣᱟᱜ ᱵᱤᱞ ᱦᱩᱭ ᱠᱟᱱᱟ 2250 ᱴᱟᱠᱟ᱾ ᱟᱫᱚ ᱢᱮᱱᱟ ᱡᱩᱫᱤ ᱛᱮᱦᱮᱧ ᱵᱷᱤᱛᱤᱨ ᱨᱮ ᱵᱟᱵᱚᱱ ᱮᱢᱟ ᱢᱮᱱᱠᱷᱟᱱ ᱫᱚ ᱟᱵᱚᱣᱟᱜ ᱤᱞᱮᱠᱴᱨᱤᱠ ᱠᱚᱴᱟᱣᱟ ᱠᱚ᱾ ᱟᱫᱚ ᱢᱟᱥᱮ ᱪᱮᱫ ᱪᱤᱠᱟᱹ ᱦᱩᱭᱩᱜᱼᱟ? ᱚᱱᱟ ᱜᱮᱛᱚ ᱪᱮᱫ ᱪᱤᱠᱟᱹ ᱦᱩᱭᱩᱜᱼᱟ᱾ ᱟᱨ ᱟᱵᱚ ᱢᱟ 8 ᱫᱤᱱ ᱦᱩᱭᱩᱜᱼᱟ ᱱᱟᱦᱟᱜ ᱵᱟᱵᱚᱱ ᱪᱟᱞᱟᱜᱼᱟ ᱚᱲᱟᱜ ᱢᱟ᱾ ᱮ ᱫᱟ, ᱛᱚᱵᱮ ᱟᱫᱚ ᱞᱟᱭᱤᱱ ᱠᱚ ᱠᱟᱹᱴᱤ ᱩᱛᱟᱹᱨ ᱛᱟᱵᱚᱱᱟ᱾ ᱦᱳᱭ ᱯᱮᱲᱟ, ᱩᱱᱤ ᱦᱮᱡ ᱟᱠᱟᱱᱟᱭ ᱤᱞᱮᱠᱴᱨᱤᱠ ᱵᱟᱞᱟ, ᱩᱱᱤ ᱛᱮᱦᱮᱧ ᱡᱩᱫᱤ ᱵᱤᱞ ᱵᱟᱵᱚᱱ ᱮᱢᱟ ᱢᱮᱱᱠᱷᱟᱱ ᱫᱚ ᱟᱵᱚᱣᱟᱜ ᱞᱟᱭᱤᱱ ᱫᱚᱠᱚ ᱠᱟᱹᱴᱤᱭᱟ᱾ ᱮ ᱦᱮᱸ, ᱢᱟᱥᱮ ᱥᱤᱨᱤᱭᱟᱞ ᱦᱚᱸ ᱱᱟᱦᱟᱜ ᱵᱟᱵᱚᱱ ᱧᱮᱞ ᱫᱟᱲᱮᱭᱟᱜᱼᱟ᱾ ᱤᱧ ᱫᱚ ᱵᱟᱹᱧ ᱧᱮᱞ ᱫᱟᱲᱮᱭᱟᱜᱼᱟ ᱱᱟᱦᱟᱜ ᱥᱤᱨᱤᱭᱟᱞ ᱫᱚ ᱢᱟᱥᱮ᱾ ᱛᱚᱵᱮ ᱠᱷᱟᱱ ᱤᱧᱤᱡ ᱡᱚᱴᱟᱣ ᱠᱩᱲᱤ ᱜᱤᱫᱽᱨᱟᱹ ᱟᱡ ᱫᱟᱫᱟ ᱩᱱᱤᱧ ᱞᱟᱹᱭᱟᱭᱟ, ᱩᱱᱤ ᱨᱮᱦᱚᱸ ᱵᱤᱞᱮ ᱮᱢ ᱠᱟᱜ ᱛᱟᱵᱚᱱᱟ᱾ ᱮᱱᱟ ᱮᱢᱟᱭ ᱥᱮ ᱵᱟᱝᱟ ᱮᱱᱛᱮ ᱞᱟᱹᱭ ᱦᱳᱭ, ᱛᱚᱵᱮ ᱢᱟ ᱡᱩᱫᱤ ᱩᱱᱤ ᱴᱷᱮᱱ ᱢᱮᱱᱟᱜ ᱠᱷᱟᱱ ᱫᱚ ᱮᱢ ᱦᱚᱪᱚᱭᱮᱢ, ᱩᱱᱤ ᱦᱮᱡ ᱠᱟᱛᱮ ᱵᱚᱱ ᱮᱢᱟᱭᱟ ᱱᱟᱦᱟᱜ᱾ ᱦᱳᱭ, ᱦᱳᱭ, ᱤᱧ ᱦᱚᱸ ᱚᱱᱟᱜᱤᱧ ᱞᱟᱹᱭᱮᱜᱼᱟ᱾ ᱦᱳᱭ, ᱛᱚᱵᱮ ᱯᱷᱳᱱ ᱟᱭ ᱢᱮ᱾ ᱦᱳᱭ᱾ ᱭᱟ, ᱯᱤᱝᱠᱤ ᱫᱚ ᱪᱮᱫ ᱮ ᱯᱷᱳᱱ ᱠᱮᱫᱟ? ᱦᱮᱞᱳ᱾ ᱦᱮᱞᱳ, ᱢᱚᱱᱳᱡᱽ᱾ ᱟᱞᱮ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱛᱮᱦᱮᱧ ᱦᱤᱡᱩᱜ ᱢᱮᱥᱮ᱾ ᱪᱮᱫ? ᱟᱯᱮ ᱚᱲᱟᱜ ᱨᱮ ᱚᱠᱚᱭ ᱦᱚᱸ ᱵᱟᱹᱱᱩᱜ ᱠᱚᱣᱟ? ᱦᱳ, ᱛᱚᱵᱮ ᱱᱤᱛ ᱜᱤᱧ ᱥᱮᱴᱮᱨᱚᱜ ᱠᱟᱱᱟ᱾ ᱥᱟᱵ ᱢᱮ, ᱛᱤᱱᱟᱹᱜ ᱥᱮᱴᱮᱨᱚᱜ ᱠᱟᱱᱟ᱾ ᱦᱳ, ᱦᱳ, ᱫᱚᱦᱚᱭ ᱢᱮ, ᱫᱚᱦᱚᱭ ᱢᱮ, ᱥᱮᱴᱮᱨᱚᱜ ᱠᱟᱹᱱᱟᱹᱧ, ᱥᱮᱴᱮᱨᱚᱜ ᱠᱟᱹᱱᱟᱹᱧ᱾ ᱭᱟ ᱢᱟ᱾ ᱭᱟ ᱢᱟ, ᱱᱩᱭ ᱢᱟᱭ ᱞᱟᱹᱭ ᱟᱹᱫᱤᱧᱟ ᱡᱮ ᱟᱞᱮ ᱚᱲᱟᱜ ᱦᱤᱡᱩᱜ ᱢᱮ, ᱟᱨ ᱦᱮᱡ ᱢᱟᱧ ᱦᱮᱡ ᱮᱱᱟ, ᱭᱟ ᱠᱚ ᱪᱟᱹᱵᱤ ᱟᱠᱟᱫ ᱫᱚ ᱚᱲᱟᱜ ᱢᱟ᱾ ᱦᱟᱯᱮ ᱥᱮᱧ ᱯᱷᱳᱱᱟᱭ ᱞᱮᱜᱮ᱾ ᱦᱮᱞᱳ᱾ ᱦᱮᱸ, ᱢᱚᱱᱳᱡᱽ᱾ ᱫᱩᱣᱟᱹᱨ ᱢᱟ ᱪᱟᱹᱵᱤ ᱟᱠᱟᱱ ᱫᱚ, ᱟᱨ ᱱᱚᱰᱮ ᱢᱤᱫ ᱦᱚᱲ ᱚᱠᱚᱭ ᱪᱚᱭ ᱛᱤᱸᱜᱩ ᱟᱠᱟᱱᱟ᱾ ᱦᱳᱭ, ᱟᱞᱮ ᱫᱚ ᱵᱟᱹᱱᱩᱜ ᱞᱮᱭᱟ ᱚᱲᱟᱜ ᱨᱮᱫᱚ, ᱟᱨ ᱩᱱᱤ ᱫᱚ ᱵᱤᱞ ᱵᱟᱞᱟ ᱠᱟᱱᱟᱭ᱾ ᱪᱮᱫ? ᱱᱩᱭ ᱫᱚ ᱵᱤᱞ ᱵᱟᱞᱟ ᱠᱟᱱᱟᱭ? ᱵᱤᱞ ᱯᱩᱭᱥᱟᱹᱧ ᱮᱢᱟᱭᱟ? ᱤᱧ ᱱᱟᱜ ᱤᱧ ᱨᱩᱣᱟᱹᱲ ᱞᱮᱱᱠᱷᱟᱱᱤᱧ ᱮᱢᱟ ᱞᱟᱜᱟᱜ ᱛᱟᱢᱟ᱾ ᱦᱳᱭ᱾ ᱦᱳ, ᱛᱚᱵᱮ ᱴᱷᱤᱠ ᱜᱮᱭᱟ, ᱞᱟᱹᱭᱮᱫ ᱠᱷᱟᱱᱮᱢ ᱡᱮᱛᱮ ᱵᱮᱲᱮ᱾ ᱦᱳ, ᱦᱳ᱾ ᱦᱮᱸᱥᱟ, ᱟᱹᱰᱤ ᱢᱩᱥᱠᱤᱞ ᱨᱮᱱᱟᱜ ᱠᱟᱛᱷᱟ᱾ ᱛᱤᱱᱟᱹᱜ ᱨᱟᱹᱥᱠᱟᱹ ᱠᱟᱛᱮ ᱤᱧ ᱦᱮᱡ ᱞᱮᱱᱟ, ᱤᱧ ᱵᱷᱟᱹᱵᱤ ᱞᱮᱫ ᱛᱟᱦᱮᱸᱫ ᱡᱮ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱱᱩᱭ ᱴᱤᱢᱯᱤ ᱮᱠᱞᱟ ᱢᱮᱱᱟᱜ ᱟᱠᱟᱫᱮᱭᱟ᱾ ᱱᱩᱭ ᱦᱚᱸ ᱞᱟᱹᱭ ᱠᱮᱫᱟ ᱵᱤᱞ ᱯᱩᱭᱥᱟᱹ ᱮᱢ ᱜᱮ ᱦᱮᱡ ᱦᱚᱪᱚ ᱠᱟᱹᱫᱤᱧ᱾ ᱦᱳᱭ, ᱮᱢᱟᱹᱧ ᱡᱮᱛᱮ ᱵᱮᱲᱮ ᱦᱮᱡ ᱦᱚᱪᱚ ᱠᱟᱹᱫᱤᱧ ᱟᱫᱚ᱾ ᱛᱤᱱᱟᱹᱜ? ᱦᱩᱭ ᱠᱟᱱᱟ 2250 ᱴᱟᱠᱟ᱾ 2200 ᱵᱟ? ᱦᱳᱭ᱾ ᱱᱚᱜᱼᱚᱭ ᱥᱟᱵ ᱞᱮᱵᱤᱱ 2200᱾ 50 ᱴᱟᱠᱟ᱾ ᱦᱮᱸ, ᱱᱚᱣᱟ ᱛᱟᱵᱮᱱ ᱦᱟᱸᱜ ᱱᱤᱭᱟᱹ ᱢᱟᱥ ᱨᱮᱱᱟᱜ, ᱢᱟᱱᱮ, ᱡᱷᱚᱛᱚ ᱢᱟᱥ ᱨᱮᱱᱟᱜ ᱱᱟᱜ 6 ᱢᱟᱥ ᱛᱤᱱᱟᱹᱜ ᱵᱟᱹᱠᱤ ᱛᱟᱦᱮᱸ ᱠᱟᱱ ᱛᱟᱠᱚᱣᱟ, ᱦᱮᱸ᱾ ᱚᱱᱟ ᱫᱚ ᱱᱟᱦᱟᱜ ᱱᱚᱣᱟ ᱨᱮ ᱯᱩᱨᱟᱹ ᱰᱤᱭᱩ ᱠᱟᱛᱮ, ᱠᱞᱤᱭᱟᱨ ᱠᱟᱛᱮ ᱢᱮᱱᱟᱜᱼᱟ᱾ ᱠᱞᱤᱭᱟᱨ ᱠᱟᱛᱮ ᱵᱟ? ᱦᱳᱭ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱢᱟ, ᱦᱮᱸ? ᱦᱳ, ᱦᱳ᱾ ᱟᱸᱡᱚᱢ ᱠᱮᱜ ᱟᱢ ᱛᱚ ᱤᱧᱟᱹᱜ ᱠᱟᱛᱷᱟ? ᱢᱟᱥᱮ ᱱᱤᱛᱚᱜ ᱚᱱᱟ 2200 ᱴᱟᱠᱟ ᱚᱠᱟᱨᱤᱧ ᱧᱟᱢᱟ? ᱤᱧᱤᱧ ᱵᱷᱟᱹᱵᱤ ᱞᱮᱫ ᱛᱟᱦᱮᱸ ᱚᱱᱟ 2200 ᱴᱟᱠᱟ ᱛᱮᱫᱚ ᱱᱚᱣᱟ ᱨᱟᱵᱟᱝ ᱨᱮ ᱥᱩᱭᱮᱴᱟᱨ ᱟᱨ ᱥᱩᱴᱤᱧ ᱠᱤᱨᱤᱧ ᱡᱚᱝ ᱠᱮᱭᱟ᱾ ᱢᱮᱱᱠᱷᱟᱱ ᱚᱱᱟ 2200 ᱴᱟᱠᱟ ᱢᱟ ᱩᱱᱤ ᱴᱤᱢᱯᱤ ᱮᱢ ᱦᱚᱪᱚ ᱠᱤᱫᱤᱧᱟ᱾ ᱭᱟ, ᱟᱢ ᱫᱚ ᱩᱱᱟᱹᱜ ᱵᱚᱠᱟ ᱥᱮ ᱤᱧ ᱫᱚ ᱵᱟᱲᱟᱭ ᱦᱚᱸ ᱵᱟᱹᱧ ᱵᱟᱲᱟᱭ ᱞᱟ᱾ ᱭᱟ, ᱦᱚᱲ ᱫᱚ ᱡᱟᱦᱟᱱᱟᱜ ᱵᱩᱡᱷᱟᱹᱣ ᱛᱮᱠᱚ ᱠᱟᱹᱢᱤᱭᱟ᱾ ᱟᱢ ᱢᱟ ᱟᱹᱣᱨᱤ ᱵᱩᱡᱷᱟᱹᱣ ᱨᱮᱜᱮᱢ ᱠᱟᱹᱢᱤ ᱜᱚᱫ ᱟᱠᱟᱫ᱾ ᱢᱟ ᱱᱤᱛᱚᱜ ᱢᱟᱴᱷᱟᱜ ᱠᱟᱱᱟ ᱥᱮ? ᱦᱚᱲ ᱫᱚ ᱯᱨᱚᱛᱷᱚᱢ ᱫᱟᱜ ᱠᱚ ᱧᱮᱞᱟ, ᱤᱱᱟᱹ ᱯᱚᱨᱮ ᱠᱚ ᱴᱟᱺᱰᱤᱭᱟ᱾ ᱟᱢ ᱢᱟ ᱵᱟᱝᱟ, ᱫᱟᱜ ᱟᱹᱣᱨᱤ ᱧᱮᱞ ᱨᱮᱜᱮᱢ ᱴᱟᱺᱰᱤ ᱜᱚᱫ ᱟᱠᱟᱫ᱾ ᱢᱟ ᱱᱤᱛᱚᱜ ᱨᱚᱦᱚᱲ ᱚᱛ ᱨᱮ ᱡᱤᱠᱤᱜ ᱢᱮ᱾